ᱥᱟᱱᱟᱢ ᱠᱚᱜᱮ ᱡᱚᱦᱟᱨ᱾ ᱛᱤᱦᱤᱧ ᱫᱚ ᱥᱤᱧ ᱟᱲᱟᱜ ᱥᱟᱠᱟᱢ ᱨᱮ ᱛᱟᱞᱮ ᱯᱤᱴᱷᱟᱹ ᱪᱮᱫ ᱞᱮᱠᱟ ᱠᱟᱛᱮ ᱤᱥᱤᱱ ᱦᱩᱭᱩᱜᱼᱟ, ᱚᱱᱟᱧ ᱫᱮᱠᱷᱟᱣ ᱟᱵᱚᱱ ᱠᱟᱱᱟ᱾ ᱯᱳᱭᱞᱳ ᱨᱮᱫᱚ ᱢᱤᱫᱴᱮᱱ ᱴᱩᱠᱩᱡ ᱨᱮ ᱥᱟᱠᱟᱢ ᱟᱨ ᱠᱟᱰᱮᱡ ᱥᱟᱡᱟᱣ ᱠᱟᱛᱮ ᱫᱚᱦᱚᱭ ᱦᱩᱭᱩᱜᱼᱟ᱾ ᱟᱨ ᱱᱚᱣᱟ ᱥᱟᱡᱟᱣ ᱨᱮᱱᱟᱜ ᱦᱚᱸ ᱢᱤᱫᱴᱟᱝ ᱯᱚᱫᱽᱫᱷᱚᱛᱤ ᱢᱮᱱᱟᱜᱼᱟ᱾ ᱱᱚᱣᱟ ᱴᱩᱠᱩᱡ ᱨᱮ ᱠᱟᱹᱴᱤᱡ ᱜᱟᱱ ᱫᱟᱜ ᱦᱟᱛᱟᱣ ᱦᱩᱭᱩᱜᱼᱟ, ᱯᱮ ᱢᱚᱜᱽ ᱜᱟᱱ ᱜᱮ ᱦᱩᱭᱩᱜᱼᱟ, ᱡᱟᱹᱥᱛᱤ ᱦᱟᱛᱟᱣ ᱨᱮᱱᱟᱜ ᱫᱚ ᱞᱟᱹᱠᱛᱤ ᱵᱟᱹᱱᱩᱜᱼᱟ᱾ ᱱᱚᱣᱟ ᱫᱟᱜ ᱛᱮᱜᱮ ᱯᱤᱴᱷᱟᱹ ᱵᱟᱯᱷᱟᱣ ᱠᱟᱛᱮ ᱤᱥᱤᱱᱚᱜᱼᱟ᱾ ᱮᱨᱯᱚᱨᱮ ᱦᱚᱞᱚᱝ ᱦᱟᱛᱟᱣ ᱦᱩᱭᱩᱜᱼᱟ ᱟᱨ ᱛᱟᱞᱮ ᱨᱮᱱᱟᱜ ᱜᱩᱲ, ᱚᱱᱟ ᱫᱚ ᱦᱮᱰᱮᱡ ᱠᱟᱛᱮ ᱜᱩᱲ ᱵᱮᱱᱟᱣ ᱠᱟᱱᱟ, ᱟᱨ ᱪᱤᱱᱤ᱾ ᱯᱚᱨᱮ ᱦᱚᱞᱚᱝ ᱨᱮ ᱪᱤᱱᱤ ᱮᱢ ᱠᱟᱛᱮ, ᱯᱚᱨᱮ ᱚᱱᱟᱨᱮ ᱠᱟᱹᱴᱤᱡ ᱠᱟᱹᱴᱤᱡ ᱛᱟᱞᱮ ᱜᱩᱲ ᱮᱢ ᱠᱟᱛᱮ ᱥᱤᱯᱤ ᱥᱤᱯᱤ ᱛᱮ ᱞᱟᱹᱵᱤᱫ ᱦᱩᱭᱩᱜᱼᱟ᱾ ᱯᱳᱭᱞᱳ ᱨᱮᱜᱮ ᱡᱟᱹᱥᱛᱤ ᱜᱩᱲ ᱫᱚ ᱮᱢ ᱵᱟᱝ ᱜᱟᱱᱚᱜᱼᱟ, ᱪᱮᱫᱟᱜ ᱥᱮ ᱯᱳᱭᱞᱳ ᱨᱮ ᱡᱟᱹᱥᱛᱤ ᱛᱟᱞᱮ ᱨᱮᱱᱟᱜ ᱜᱩᱲ ᱮᱢ ᱞᱮᱠᱷᱟᱱ ᱚᱱᱟ ᱫᱚ ᱞᱮᱫᱷᱮᱨᱚᱜᱼᱟ᱾ ᱚᱱᱟ ᱞᱮᱫᱷᱮᱨ ᱞᱮᱱᱠᱷᱟᱱ ᱫᱚ ᱚᱱᱟ ᱫᱚ ᱵᱮᱥᱤ ᱞᱟᱹᱵᱤᱫ ᱞᱮᱱᱠᱷᱟᱱ ᱫᱚ ᱵᱟᱝ ᱜᱟᱱᱚᱜᱼᱟ᱾ ᱢᱚᱴᱟᱢᱩᱴᱤ ᱥᱚᱠᱛᱚ ᱥᱚᱠᱛᱚ ᱟᱨ ᱠᱟᱹᱴᱤᱡ ᱠᱟᱹᱴᱤᱡ ᱞᱟᱹᱵᱤᱫ ᱚᱱᱠᱟ ᱛᱟᱦᱮᱸ ᱞᱟᱹᱠᱛᱤ ᱠᱟᱱᱟ᱾ ᱵᱟᱹᱭ ᱵᱟᱹᱭ ᱛᱮ ᱥᱤᱯᱤ ᱥᱤᱯᱤ ᱛᱮ ᱵᱮᱱᱟᱣ ᱦᱩᱭᱩᱜᱼᱟ᱾ ᱥᱤᱯᱤ ᱥᱤᱯᱤ ᱛᱮ ᱚᱱᱠᱟ ᱞᱟᱹᱵᱤᱫ ᱜᱮ ᱵᱮᱱᱟᱜᱼᱟ᱾ ᱯᱚᱨᱮ ᱱᱚᱝᱠᱟ ᱵᱮᱱᱟᱣ ᱞᱮᱱᱠᱷᱟᱱ ᱟᱫᱚ ᱥᱤᱧ ᱟᱲᱟᱜ ᱥᱟᱠᱟᱢ, ᱚᱱᱟ ᱥᱤᱧ ᱟᱲᱟᱜ ᱥᱟᱠᱟᱢ ᱯᱮ ᱧᱮᱞ ᱮᱫᱟ, ᱚᱱᱟ ᱥᱤᱧ ᱟᱲᱟᱜ ᱥᱟᱠᱟᱢ ᱨᱮ ᱠᱚᱢ ᱠᱚᱢ ᱠᱟᱹᱴᱤᱡ ᱠᱟᱹᱴᱤᱡ ᱦᱚᱞᱚᱝ ᱦᱟᱛᱟᱣ ᱠᱟᱛᱮ ᱚᱱᱟᱨᱮ ᱛᱷᱟᱯᱲᱟᱣ ᱦᱩᱭᱩᱜᱼᱟ᱾ ᱚᱱᱟᱨᱮ ᱯᱟᱛᱞᱟ ᱯᱟᱛᱞᱟ ᱛᱷᱟᱯᱲᱟᱣ ᱦᱩᱭᱩᱜᱼᱟ ᱟᱨ ᱚᱱᱟ ᱥᱟᱠᱟᱢ ᱛᱮᱜᱮ ᱮᱥᱮᱫ ᱠᱟᱜ ᱦᱩᱭᱩᱜᱼᱟ᱾ ᱟᱨ ᱱᱚᱝᱠᱟ ᱠᱟᱛᱮ ᱜᱮ ᱟᱹᱰᱤᱜᱟᱱ ᱵᱮᱱᱟᱣ ᱦᱩᱭᱩᱜᱼᱟ᱾ ᱟᱨ ᱱᱚᱝᱠᱟ ᱵᱮᱱᱟᱣ ᱠᱟᱛᱮ ᱚᱱᱠᱟ ᱦᱟᱴᱟᱜ ᱨᱮ ᱯᱟᱥᱱᱟᱣ ᱛᱮ ᱫᱚᱦᱚᱭ ᱦᱩᱭᱩᱜᱼᱟ᱾ ᱟᱹᱰᱤᱜᱟᱱ ᱡᱟᱹᱥᱛᱤ ᱜᱮᱭᱟ ᱥᱮ, ᱛᱚ ᱦᱟᱴᱟᱜ ᱨᱮᱜᱮ ᱵᱷᱟᱹᱜᱤᱭᱟ᱾ ᱱᱚᱝᱠᱟ ᱵᱮᱱᱟᱣ ᱵᱮᱱᱟᱣ ᱛᱮ ᱟᱭᱢᱟ ᱜᱟᱱ ᱵᱮᱱᱟᱣ ᱞᱮᱱᱠᱷᱟᱱ ᱟᱫᱚ ᱴᱩᱠᱩᱡ ᱨᱮ ᱫᱟᱜ ᱞᱚᱞᱚ ᱠᱟᱛᱮ ᱚᱱᱟᱨᱮ ᱠᱷᱟᱹᱲ ᱦᱩᱭᱩᱜᱼᱟ᱾ ᱟᱨ ᱚᱸᱰᱮ ᱡᱚᱛᱚ ᱮᱢ ᱠᱟᱛᱮ ᱟᱫᱚ ᱵᱟᱯᱷᱟᱣ ᱠᱟᱛᱮ ᱤᱥᱤᱱ ᱦᱚᱪᱚᱭ ᱦᱩᱭᱩᱜᱼᱟ᱾ ᱮᱥᱮᱫ ᱠᱟᱜ ᱦᱩᱭᱩᱜᱼᱟ ᱴᱩᱠᱩᱡ ᱫᱚ᱾ ᱤᱥᱤᱱ ᱮᱱᱟ᱾ ᱤᱥᱤᱱ ᱞᱮᱱᱠᱷᱟᱱ ᱟᱬᱜᱚᱭ ᱦᱩᱭᱩᱜᱼᱟ᱾ ᱟᱬᱜᱚ ᱠᱟᱛᱮ ᱟᱫᱚ ᱱᱚᱜᱼᱚᱭ ᱵᱚᱱ ᱧᱮᱞᱟ ᱪᱮᱫ ᱞᱮᱠᱟ ᱠᱟᱛᱮ ᱪᱷᱟᱲᱟᱣ ᱫᱟᱹᱧ᱾ ᱚᱱᱟ ᱥᱟᱠᱟᱢ ᱛᱮ ᱚᱪᱚᱜ ᱠᱟᱜ ᱦᱩᱭᱩᱜᱼᱟ᱾ ᱥᱟᱠᱟᱢ ᱛᱮ ᱚᱪᱚᱜ ᱠᱟᱛᱮ ᱵᱟᱹᱭ ᱵᱟᱹᱭ ᱛᱮ ᱛᱷᱟᱹᱨᱤ ᱨᱮ ᱫᱚᱦᱚ ᱡᱟᱣᱨᱟ ᱦᱩᱭᱩᱜᱼᱟ᱾ ᱟᱨ ᱪᱷᱟᱲᱟᱣ ᱞᱮᱠᱷᱟᱱ ᱟᱫᱚ ᱵᱚᱱ ᱡᱚᱢᱟ᱾ ᱛᱮᱦᱮᱧᱟᱜ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱯᱮ ᱟᱨ ᱪᱮᱱᱮᱞ ᱥᱟᱵᱥᱠᱨᱟᱭᱤᱵ ᱯᱮ᱾ ᱡᱚᱦᱟᱨ᱾